ᱱᱚᱣᱟ ᱠᱚ ᱟᱹᱰᱤ ᱠᱚᱲᱟᱧ ᱪᱟᱰᱨᱟ ᱪᱟᱵᱟᱭᱮᱱ ᱫᱚ, ᱪᱮᱫ ᱠᱚᱧ ᱞᱟᱜᱟᱣ ᱞᱮᱠᱷᱟᱱ ᱫᱚ ᱵᱮᱥ ᱫᱷᱟᱨᱟᱧ ᱧᱮᱞᱚᱜᱼᱟ ᱛᱟᱵᱚ? ᱪᱟᱰᱨᱟ ᱦᱚᱲ ᱢᱟ ᱪᱮᱫ ᱞᱮᱠᱟ ᱪᱚ ᱴᱷᱟᱝᱠᱟ ᱴᱷᱩᱝᱠᱩ ᱠᱚ ᱧᱮᱞᱚᱜᱼᱟ, ᱚᱠᱟ ᱴᱷᱤᱠᱟᱹᱱ ᱦᱚᱸ ᱵᱟᱝᱟ᱾ ᱪᱟᱰᱨᱟ, ᱵᱟᱝᱨᱟ, ᱴᱷᱟᱝᱨᱟ, ᱴᱷᱩᱝᱨᱩ, ᱱᱩᱠᱩᱣᱟᱜ ᱥᱴᱟᱭᱤᱞ ᱫᱚ ᱱᱟᱥᱮᱱᱟᱜ ᱵᱷᱤᱱᱟᱹ ᱧᱚᱜ ᱜᱮᱭᱟ᱾ ᱤᱧᱟᱹᱜ ᱦᱚᱸ ᱠᱟᱹᱡ ᱵᱷᱤᱱᱟᱹ ᱧᱚᱜ ᱜᱮᱭᱟ, ᱯᱩᱨᱟᱹ ᱨᱟᱭ ᱠᱟᱠᱲᱟᱣᱟᱜ ᱞᱮᱠᱟ᱾ ᱦᱟᱨ ᱥᱚᱢᱚᱭ, ᱦᱟᱨ ᱴᱟᱭᱤᱢ ᱵᱷᱤᱱᱟᱹ ᱵᱷᱤᱱᱟᱹ ᱜᱤᱧ ᱨᱚᱲᱟ, ᱵᱷᱤᱱᱟᱹ ᱵᱷᱤᱱᱟᱹ ᱜᱤᱧ ᱞᱟᱸᱫᱟᱭᱟ, ᱟᱨ ᱵᱷᱤᱱᱟᱹ ᱵᱷᱤᱱᱟᱹ ᱜᱮ ᱱᱟᱦᱟᱜ ᱤᱧ ᱫᱮᱠᱷᱟᱣ ᱟᱯᱮᱭᱟ ᱛᱟᱵᱚ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱱᱟᱣᱟ ᱵᱷᱤᱰᱤᱭᱳ ᱨᱮ᱾ ᱢᱟᱨᱟᱝ ᱜᱤᱫᱽᱨᱟᱹ ᱫᱚ ᱱᱟᱦᱟᱜ ᱚᱸᱰᱮ ᱚᱞᱚᱜ ᱠᱟᱱ ᱛᱟᱞᱮᱭᱟ᱾ ᱱᱚᱰᱮ ᱚᱞ ᱵᱟᱲᱟᱭᱮᱫᱼᱟ, ᱯᱚᱨᱤᱠᱠᱷᱟ ᱠᱷᱚᱱᱟᱜ ᱚᱞ ᱵᱟᱲᱟᱭᱮᱫᱼᱟ, ᱟᱨ ᱵᱚᱦᱤ ᱨᱮ ᱡᱟᱦᱟᱸ ᱛᱤᱱᱟᱹᱜ ᱱᱟᱦᱟᱜ ᱢᱮᱱᱟᱜᱼᱟ ᱚᱱᱟ ᱠᱚᱭ ᱯᱟᱲᱦᱟᱣ ᱵᱟᱲᱟᱭᱮᱫᱼᱟ᱾ ᱟᱨ ᱵᱟᱨ ᱦᱚᱲ ᱫᱚ ᱦᱟᱱᱛᱮ ᱵᱟᱦᱨᱮ ᱥᱮᱫ ᱠᱤᱱ ᱪᱟᱞᱟᱣ ᱠᱟᱱᱟ, ᱩᱱᱠᱤᱱ ᱱᱟᱦᱟᱜ ᱠᱤᱱ ᱦᱤᱡᱩᱜᱼᱟ ᱟᱨ ᱠᱤᱱ ᱚᱞᱚᱜᱼᱟ ᱱᱟᱦᱟᱜ ᱠᱤᱱ᱾ ᱵᱟᱹᱴᱤ ᱠᱚ ᱜᱟᱥᱟᱣᱮᱫ ᱛᱟᱞᱮᱭᱟ᱾ ᱵᱟᱹᱴᱤ ᱠᱷᱚᱱᱟᱜ ᱠᱚ ᱜᱟᱥᱟᱣ ᱦᱩᱭ ᱞᱮᱱᱠᱷᱟᱱ ᱫᱚ ᱱᱟᱦᱟᱜ ᱫᱟᱠᱟ ᱞᱮ ᱡᱚᱢᱟ ᱟᱨ ᱠᱟᱹᱢᱤ ᱠᱚᱞᱮ ᱥᱟᱵᱚᱜᱼᱟ ᱱᱟᱦᱟᱜ᱾ ᱚᱠᱟ ᱥᱮᱫ ᱱᱟᱦᱟᱜ ᱤᱧ ᱪᱟᱞᱟᱜ ᱠᱟᱱᱟ ᱛᱟᱵᱚ ᱚᱱᱟ ᱢᱟ ᱱᱟᱦᱟᱜ ᱵᱟᱹᱧ ᱴᱷᱟᱹᱣᱠᱟᱹ ᱫᱟᱲᱮᱭᱟᱜ ᱠᱟᱱᱟ᱾ ᱫᱟᱠᱟ ᱡᱚᱢ ᱵᱟᱲᱟ ᱦᱩᱭ ᱠᱟᱛᱮ ᱩᱛᱟᱹᱨ ᱱᱟᱦᱟᱜ ᱤᱧ ᱩᱭᱦᱟᱹᱨᱟ ᱱᱟᱦᱟᱜ᱾ ᱵᱟᱹᱫᱽ ᱥᱮᱫ ᱪᱟᱞᱟᱜ ᱦᱚᱸ ᱢᱮᱱᱟᱜᱼᱟ, ᱵᱩᱨᱩ ᱥᱮᱫ ᱪᱟᱞᱟᱜ ᱦᱚᱸ ᱢᱮᱱᱟᱜᱼᱟ ᱱᱟᱦᱟᱜ᱾ ᱢᱤᱫ ᱡᱚᱠᱷᱟ ᱫᱚ ᱥᱟᱨᱮ ᱠᱚᱧ ᱮᱢ ᱟᱠᱟᱫᱼᱟ ᱵᱟᱹᱫᱽ ᱨᱮ, ᱟᱨ ᱢᱤᱫ ᱡᱚᱠᱷᱟᱧ ᱮᱢᱟ ᱢᱮᱱᱛᱮᱧ ᱟᱥᱟᱭᱮᱫᱼᱟ, ᱛᱚᱧ ᱪᱟᱞᱟᱣ ᱫᱟᱲᱮᱭᱟᱜ ᱠᱟᱱᱟ ᱪᱮ ᱵᱟᱝᱟ᱾ ᱱᱤᱛᱚᱜ ᱫᱚ ᱱᱟᱦᱟᱜ ᱱᱟᱥᱮᱱᱟᱜ ᱫᱟᱜ ᱠᱚ ᱱᱟᱦᱟᱜ ᱛᱷᱤᱨ ᱵᱟᱲᱟ ᱧᱚᱜ ᱟᱠᱟᱫᱼᱟ ᱱᱟᱦᱟᱜ᱾ ᱟᱫᱚ ᱚᱠᱟ ᱥᱮᱫ ᱤᱧ ᱪᱟᱞᱟᱜ ᱠᱟᱱᱟ, ᱦᱟᱯᱮ ᱠᱟᱹᱡ ᱩᱭᱦᱟᱹᱨ ᱵᱟᱲᱟ ᱧᱚᱜ ᱞᱮᱜᱮ, ᱵᱟᱹᱧ ᱩᱭᱦᱟᱹᱨ ᱫᱟᱲᱮᱭᱟᱜ ᱠᱟᱱᱟ᱾ ᱢᱟᱨᱟᱝ ᱵᱤᱴᱤ ᱫᱚ ᱱᱚᱰᱮ ᱯᱚᱨᱤᱠᱠᱷᱟ ᱠᱚᱭ ᱚᱞᱮᱫᱼᱟ ᱱᱟᱦᱟᱜ, ᱱᱚᱜᱼᱚ ᱱᱚᱝᱠᱟ ᱚᱞᱚᱜ ᱠᱟᱱᱟ᱾ ᱟᱨ ᱛᱤᱱᱟᱹᱜ ᱫᱷᱟᱹᱵᱤᱡ ᱮ ᱪᱮᱫ ᱟᱠᱟᱫᱼᱟ, ᱚᱱᱟ ᱦᱚᱸᱵᱚ ᱠᱩᱞᱤᱭᱮᱭᱟ ᱱᱟᱦᱟᱜ᱾ ᱠᱩᱲᱤ ᱛᱤᱱᱟᱹᱜ ᱮᱢ ᱪᱮᱫ ᱟᱠᱟᱫᱼᱟ? 20 ᱠᱚ᱾ 20 ᱠᱚ ᱫᱷᱟᱹᱵᱤᱡ ᱮᱢ ᱪᱮᱫ ᱟᱠᱟᱫᱼᱟ? 20 ᱠᱚ ᱫᱷᱟᱹᱵᱤᱡ ᱮ ᱪᱮᱫ ᱟᱠᱟᱫ ᱛᱟᱞᱮ᱾ ᱟᱨ 25 ᱠᱚ ᱫᱷᱟᱹᱵᱤᱡ ᱮ ᱪᱮᱫ ᱞᱮᱜᱼᱟ, ᱟᱫᱚ ᱱᱚᱝᱠᱟ ᱜᱮ ᱫᱤᱱ ᱢᱟ ᱵᱟᱭ ᱚᱞᱚᱜᱼᱟ ᱪᱮ, ᱮᱱᱠᱷᱟᱱ ᱫᱚ ᱟᱫᱚᱭ ᱦᱤᱲᱤᱧ ᱵᱟᱲᱟ ᱤᱫᱤ ᱠᱮᱜᱼᱟ᱾ 25 ᱠᱚ ᱫᱷᱟᱹᱵᱤᱡ ᱮᱢ ᱪᱮᱫ ᱞᱮᱜᱼᱟ ᱪᱮ? 25 ᱠᱚ ᱫᱷᱟᱹᱵᱤᱡ ᱮ ᱪᱮᱫ ᱞᱮᱜᱼᱟ᱾ ᱟᱨ ᱚᱱᱟ ᱪᱤᱠᱟᱹ ᱫᱤᱱ ᱜᱮ ᱱᱟᱦᱟᱜ ᱞᱮ ᱢᱮᱛᱟᱭ ᱠᱟᱱᱟ, ᱫᱤᱱ ᱜᱮ ᱚᱞᱚᱜ ᱢᱮ, ᱮᱱᱠᱷᱟᱱ ᱫᱤᱱ ᱜᱮ ᱚᱞᱚᱜ ᱠᱷᱟᱱ ᱫᱚᱢ ᱟᱫᱚ ᱞᱚᱜᱚᱱᱮᱢ ᱪᱮᱫᱟ᱾ ᱟᱨ ᱚᱱᱠᱟ ᱪᱷᱟᱲᱵᱤᱲ ᱪᱷᱟᱲᱵᱤᱲ ᱮᱢ ᱚᱞᱚᱜᱼᱟ, ᱮᱱᱠᱷᱟᱱ ᱫᱚᱢ ᱦᱤᱲᱤᱧ ᱜᱮᱭᱟ ᱞᱚᱜᱚᱱ᱾ ᱟᱫᱚ ᱚᱱᱠᱟ ᱜᱮ ᱞᱮ ᱢᱮᱛᱟᱭ ᱠᱟᱱᱟ, ᱫᱤᱱ ᱜᱮ ᱚᱞᱚᱜ ᱢᱮ᱾ ᱱᱩᱭ ᱫᱚ ᱱᱟᱦᱟᱜ ᱦᱳᱥᱴᱮᱞ ᱨᱮ ᱵᱷᱚᱨᱛᱤ ᱟᱠᱟᱫᱮᱭᱟ᱾ ᱟᱨ ᱱᱚᱣᱟ ᱠᱚ ᱡᱩᱫᱤ ᱱᱟᱦᱟᱜ, ᱱᱚᱣᱟ ᱠᱚ ᱨᱮᱭᱟᱜ ᱵᱷᱤᱰᱤᱭᱳ ᱠᱚ ᱡᱩᱫᱤ ᱱᱟᱦᱟᱜ ᱵᱚ ᱧᱮᱞ ᱥᱟᱱᱟ ᱵᱚᱱᱟ, ᱮᱱᱠᱷᱟᱱ ᱚᱱᱟ ᱟᱭ ᱵᱚᱴᱚᱱ ᱨᱮ ᱱᱟᱦᱟᱜ ᱵᱚ ᱧᱮᱞ ᱢᱟ, ᱮᱱᱠᱷᱟᱱ ᱵᱚ ᱧᱟᱢ ᱫᱟᱲᱮᱭᱟᱜᱼᱟ ᱱᱟᱦᱟᱜ᱾ ᱚᱱᱟ ᱠᱚ ᱱᱟᱦᱟᱜ, ᱚᱱᱟ ᱠᱚᱨᱮᱧ ᱢᱮᱱᱥᱚᱱ ᱠᱟᱜᱼᱟ ᱱᱟᱦᱟᱜ ᱛᱟᱵᱚ᱾ ᱟᱨ ᱱᱤᱛᱚᱜ ᱫᱚ ᱱᱤᱛ ᱱᱟᱦᱟᱜ ᱩᱱᱠᱤᱱ ᱵᱟᱹᱵᱩ ᱛᱟᱹᱠᱤᱱ ᱱᱟᱦᱟᱜ ᱠᱤᱱ ᱦᱮᱡ ᱟᱠᱟᱱᱟ᱾ ᱩᱱᱠᱤᱱ ᱱᱚᱰᱮ ᱮᱠᱫᱚᱢ ᱯᱩᱨᱟᱹ ᱢᱚᱦᱟ ᱵᱟᱲᱚᱝᱜᱟ, ᱠᱷᱩᱵ ᱠᱚᱲᱟ ᱵᱟᱲᱚᱝᱜᱟ ᱛᱟᱞᱮᱭᱟ᱾ ᱢᱤᱫ ᱡᱚᱠᱷᱟᱢ ᱢᱮᱛᱟᱭᱟ, 15 ᱡᱚᱠᱷᱟ ᱩᱛᱟᱹᱨ ᱚᱱᱟᱭ ᱠᱟᱹᱢᱤᱭᱟ᱾ ᱢᱟᱥᱮ ᱢᱟᱥᱮ ᱧᱮᱞ ᱧᱚᱜᱟᱹᱧ ᱪᱮᱫ ᱟᱭᱴᱮᱢ ᱦᱩᱭ ᱠᱟᱱᱟ ᱢᱟᱥᱮ᱾ ᱵᱟᱨᱭᱟ ᱟᱭᱴᱮᱢ ᱦᱩᱭ ᱠᱟᱱ ᱛᱮᱦᱮᱧ ᱫᱚ, ᱟᱢᱵᱽᱲᱟ ᱵᱷᱩᱸᱰᱤ ᱟᱨ ᱩᱫ ᱟᱨ ᱟᱹᱲᱩ᱾ ᱱᱤᱛᱚᱜ ᱫᱚ ᱱᱟᱦᱟᱜ ᱫᱟᱠᱟ ᱠᱚ ᱞᱩᱣᱟᱹᱧ ᱞᱟᱹᱜᱤᱫ, ᱟᱫᱚ ᱱᱟᱦᱟᱜ ᱤᱧ ᱟᱹᱨᱩᱵ ᱦᱤᱡᱩᱜ ᱠᱟᱱᱟ᱾ ᱟᱨ ᱟᱹᱨᱩᱵ ᱦᱮᱡ ᱠᱟᱛᱮ ᱱᱟᱦᱟᱜ ᱛᱤᱱ ᱡᱚᱦᱚᱜ ᱱᱟᱦᱟᱜ ᱤᱧ ᱫᱩᱲᱩᱵᱼᱟ, ᱩᱱ ᱡᱚᱦᱚᱜ ᱱᱟᱦᱟᱜ ᱵᱚᱱ ᱧᱮᱞᱟ ᱪᱮᱫ ᱟᱭᱴᱮᱢ ᱠᱚᱠᱚ ᱵᱮᱱᱟᱣ ᱟᱠᱟᱫᱼᱟ᱾ ᱵᱟᱨᱭᱟ ᱟᱭᱴᱮᱢ ᱠᱚ ᱞᱟᱹᱭᱮᱫᱼᱟ ᱪᱮ, ᱵᱷᱩᱸᱰᱤ ᱟᱨ ᱟᱢᱵᱽᱲᱟ ᱟᱨ ᱩᱫ ᱠᱚ ᱥᱮ ᱪᱮᱫ ᱠᱚ, ᱦᱟᱹᱠᱩ ᱠᱚ ᱥᱮ ᱡᱤᱞ ᱠᱚ, ᱚᱱᱟ ᱠᱚ ᱱᱟᱜ ᱵᱚᱱ ᱧᱮᱞᱟ᱾ ᱟᱹᱰᱤᱜᱟᱱ ᱟᱭᱴᱮᱢ ᱠᱚ ᱞᱟᱹᱭᱮᱫ ᱫᱚ, ᱛᱮᱦᱮᱧ ᱫᱚ ᱥᱤᱵᱤᱞ ᱫᱷᱟᱨᱟ ᱧᱚᱜ ᱞᱮ ᱩᱛᱩ ᱟᱠᱟᱜᱼᱟ᱾ ᱠᱚᱲᱟ ᱦᱟᱸᱜ ᱫᱟᱠᱟᱧ ᱡᱚᱢᱟ, ᱯᱩᱨᱟᱹ ᱵᱟᱨ ᱵᱟᱹᱴᱤ ᱜᱟᱱᱤᱧ ᱡᱚᱢᱟ᱾ ᱱᱤᱛᱚᱜ ᱫᱚ ᱱᱟᱦᱟᱜ ᱟᱹᱨᱩᱵ ᱦᱮᱡ ᱠᱟᱛᱮ ᱱᱟᱦᱟᱜ ᱫᱟᱠᱟ ᱡᱚᱢᱤᱧ ᱫᱩᱲᱩᱵ ᱟᱠᱟᱱ ᱛᱟᱵᱚᱱᱟ᱾ ᱱᱚᱣᱟ ᱠᱚ ᱟᱹᱰᱤ ᱠᱚᱲᱟᱧ ᱪᱟᱰᱨᱟ ᱪᱟᱵᱟᱭᱮᱱ ᱫᱚ, ᱪᱮᱫ ᱠᱚᱧ ᱞᱟᱜᱟᱣ ᱞᱮᱠᱷᱟᱱ ᱫᱚ ᱵᱮᱥ ᱫᱷᱟᱨᱟᱧ ᱧᱮᱞᱚᱜᱼᱟ ᱛᱟᱵᱚ? ᱪᱟᱰᱨᱟ ᱦᱚᱲ ᱢᱟ ᱪᱮᱫ ᱞᱮᱠᱟ ᱪᱚ ᱴᱷᱟᱝᱠᱟ ᱴᱷᱩᱝᱠᱩ ᱠᱚ ᱧᱮᱞᱚᱜᱼᱟ, ᱚᱠᱟ ᱴᱷᱤᱠᱟᱹᱱ ᱦᱚᱸ ᱵᱟᱝᱟ᱾ ᱪᱟᱰᱨᱟ, ᱵᱟᱝᱨᱟ, ᱴᱷᱟᱝᱨᱟ, ᱴᱷᱩᱝᱨᱩ, ᱱᱩᱠᱩᱣᱟᱜ ᱥᱴᱟᱭᱤᱞ ᱫᱚ ᱱᱟᱥᱮᱱᱟᱜ ᱵᱷᱤᱱᱟᱹ ᱧᱚᱜ ᱜᱮᱭᱟ᱾ ᱤᱧᱟᱹᱜ ᱦᱚᱸ ᱠᱟᱹᱡ ᱵᱷᱤᱱᱟᱹ ᱧᱚᱜ ᱜᱮᱭᱟ, ᱯᱩᱨᱟᱹ ᱨᱟᱭ ᱠᱟᱠᱲᱟᱣᱟᱜ ᱞᱮᱠᱟ᱾ ᱦᱟᱨ ᱥᱚᱢᱚᱭ ᱦᱟᱨ ᱴᱟᱭᱤᱢ ᱵᱷᱤᱱᱟᱹ ᱵᱷᱤᱱᱟᱹ ᱜᱤᱧ ᱨᱚᱲᱟ, ᱵᱷᱤᱱᱟᱹ ᱵᱷᱤᱱᱟᱹ ᱜᱤᱧ ᱞᱟᱸᱫᱟᱭᱟ, ᱟᱨ ᱵᱷᱤᱱᱟᱹ ᱵᱷᱤᱱᱟᱹ ᱜᱮ ᱱᱟᱦᱟᱜ ᱤᱧ ᱫᱮᱠᱷᱟᱣ ᱟᱯᱮᱭᱟ ᱛᱟᱵᱚ᱾ ᱟᱨ ᱱᱚᱣᱟ ᱠᱚ ᱱᱟᱦᱟᱜ ᱱᱤᱦᱟᱹᱛᱤ ᱡᱩᱫᱤ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ ᱤᱧᱟᱹᱜ ᱵᱷᱤᱰᱤᱭᱳ, ᱮᱱᱠᱷᱟᱱ ᱱᱤᱦᱟᱹᱛ ᱯᱮ ᱵᱟᱲᱟᱭ ᱫᱟᱲᱮᱭᱟᱜᱼᱟ᱾ ᱟᱫᱚ ᱱᱤᱛᱚᱜ ᱫᱟᱠᱟ ᱡᱚᱢ ᱢᱟᱧ ᱫᱩᱲᱩᱵ ᱮᱱ ᱜᱮᱭᱟ, ᱮᱱᱟᱝ ᱱᱟᱦᱟᱜ ᱤᱧ ᱢᱮᱱ ᱵᱟᱲᱟᱭᱮᱫ ᱛᱟᱵᱚ ᱪᱮᱫ ᱟᱭᱴᱮᱢ ᱠᱚᱯᱮ ᱵᱮᱱᱟᱣ ᱟᱠᱟᱫ ᱛᱟᱵᱚᱱᱟ᱾ ᱟᱫᱚ ᱵᱟᱨᱭᱟ ᱯᱮᱭᱟ ᱠᱚ ᱞᱟᱹᱭᱮᱫ ᱛᱟᱦᱮᱱ, ᱴᱷᱤᱠ ᱜᱮᱭᱟ, ᱟᱫᱚ ᱚᱱᱟ ᱠᱚᱨᱮ ᱜᱮ ᱱᱟᱦᱟᱜ ᱵᱚᱱ ᱧᱮᱞᱟ ᱪᱮᱫ ᱟᱭᱴᱮᱢ ᱠᱚ ᱱᱟᱦᱟᱜ ᱠᱚ ᱵᱮᱱᱟᱣ ᱟᱠᱟᱫ ᱛᱟᱞᱮᱭᱟ᱾ ᱱᱚᱜᱼᱚᱭ ᱱᱚᱣᱟ ᱫᱚ ᱯᱩᱨᱟᱹ ᱟᱢᱵᱽᱲᱟ ᱥᱟᱞᱟᱜ ᱵᱷᱩᱸᱰᱤ ᱩᱛᱩ, ᱢᱚᱛᱟᱢ ᱩᱫ ᱟᱨ ᱟᱹᱲᱩ ᱢᱮᱥᱟ ᱠᱟᱛᱮ ᱪᱮᱫ ᱠᱚᱪᱚ ᱟᱹᱰᱤᱜᱟᱱ ᱠᱚ ᱩᱛᱩ ᱟᱠᱟᱫᱼᱟ᱾ ᱛᱮᱦᱮᱧ ᱫᱚ ᱟᱭᱴᱮᱢ ᱧᱚᱜ ᱠᱚ ᱩᱛᱩ ᱟᱠᱟᱫᱼᱟ, ᱮᱠᱫᱚᱢ ᱵᱮᱥ ᱫᱷᱟᱨᱟᱧ ᱡᱚᱢᱟ, ᱥᱚᱠᱛᱚᱧ ᱡᱚᱢᱟ, ᱮᱠᱫᱚᱢ ᱢᱚᱬᱮ ᱵᱟᱹᱴᱤ ᱜᱟᱱᱤᱧ ᱡᱚᱢᱟ᱾ ᱱᱩᱭ ᱫᱚ ᱛᱟᱹᱞᱤᱧ ᱯᱩᱨᱟᱹ ᱮᱠᱫᱚᱢ ᱨᱟᱜᱟᱲ ᱪᱟᱜᱟᱲ ᱯᱩᱨᱟᱹ ᱡᱚᱢ ᱟᱠᱟᱫᱼᱟ, ᱯᱩᱨᱟᱹ ᱨᱟᱜᱟᱲ ᱪᱟᱜᱟᱲ ᱡᱚᱢ ᱪᱟᱵᱟ ᱚᱱᱟ ᱩᱫ ᱩᱛᱩ ᱠᱚᱫᱚ᱾ ᱟᱨ ᱛᱤᱱᱟᱹᱜ ᱜᱟᱱ ᱪᱚ ᱟᱢᱵᱽᱲᱟ ᱩᱛᱩ ᱢᱮᱱᱟᱜᱼᱟ, ᱱᱩᱭ ᱫᱚ ᱢᱟᱲᱟᱝ ᱠᱷᱚᱱᱟᱜ ᱜᱮ ᱡᱚᱢ ᱠᱟᱱᱟ ᱪᱮ, ᱮᱱᱠᱷᱟᱱ ᱫᱚ ᱞᱚᱜᱚᱱ ᱜᱮ ᱡᱚᱢ ᱪᱟᱵᱟ ᱠᱮᱜᱼᱟ᱾ ᱟᱫᱚ ᱱᱤᱛᱚᱜ ᱫᱚ ᱱᱟᱦᱟᱜ ᱫᱟᱠᱟ ᱡᱚᱢ ᱦᱩᱭ ᱠᱟᱛᱮ ᱱᱟᱦᱟᱜ ᱤᱧ ᱞᱟᱹᱭ ᱟᱯᱮᱭᱟ ᱛᱟᱵᱚᱱ ᱚᱠᱟ ᱥᱮᱫ ᱤᱧ ᱪᱟᱞᱟᱜ ᱠᱟᱱᱟ, ᱚᱠᱟ ᱥᱮᱫ ᱵᱟᱝᱟ᱾ ᱫᱟᱠᱟ ᱡᱚᱢ ᱠᱟᱛᱮ ᱩᱛᱟᱹᱨ ᱱᱟᱦᱟᱜ ᱢᱟᱭᱤᱱᱰ ᱠᱚ ᱯᱟᱞᱮᱱ ᱱᱚᱜ ᱯᱷᱨᱮᱥ ᱧᱚᱜᱚᱜᱼᱟ᱾ ᱵᱟᱹᱧ ᱩᱭᱦᱟᱹᱨᱮᱜᱼᱟ ᱥᱮᱛᱟᱜ ᱞᱮᱱᱠᱷᱟᱱ ᱪᱮᱫ ᱤᱧ ᱠᱟᱹᱢᱤᱭᱟ ᱢᱮᱱᱛᱮ ᱱᱚᱜ, ᱟᱨ ᱚᱠᱟ ᱥᱮᱫ ᱤᱧ ᱪᱟᱞᱟᱜᱼᱟ᱾ ᱴᱷᱤᱠ ᱜᱮᱭᱟ, ᱦᱟᱯᱮ ᱛᱟᱵᱚ ᱫᱟᱠᱟᱧ ᱡᱚᱢ ᱧᱚᱜ ᱞᱮᱜᱮ᱾ ᱱᱤᱛᱚᱜ ᱫᱚ ᱱᱟᱦᱟᱜ ᱟᱹᱞᱤᱧ ᱫᱟᱠᱟ ᱱᱟᱦᱟᱜ ᱞᱤᱧ ᱡᱚᱢ ᱦᱩᱭ ᱜᱚᱫ ᱟᱠᱟᱫᱼᱟ ᱱᱟᱦᱟᱜ, ᱟᱨ ᱰᱤᱥᱟᱭᱤᱰ ᱠᱮᱫ ᱞᱤᱧ ᱡᱮ ᱵᱟᱝᱟ ᱵᱩᱨᱩ ᱥᱮᱫ ᱜᱮ ᱱᱟᱦᱟᱜ ᱞᱤᱧ ᱪᱟᱞᱟᱜᱼᱟ ᱢᱮᱱᱛᱮ ᱱᱟᱦᱟᱜ᱾ ᱱᱤᱛᱚᱜ ᱫᱚ ᱱᱟᱦᱟᱜ ᱵᱩᱨᱩ ᱥᱮᱫ ᱱᱟᱦᱟᱜ ᱤᱧ ᱪᱟᱞᱟᱜ ᱠᱟᱱᱟ᱾ ᱡᱷᱟᱹᱱᱴᱤ ᱠᱚᱦᱚᱸ ᱯᱩᱨᱟᱹ ᱡᱟᱸᱜᱟᱲ ᱡᱩᱸᱜᱟᱲ ᱪᱟᱵᱟ ᱩᱛᱟᱹᱨ ᱟᱠᱟᱱᱟ ᱪᱮ, ᱠᱷᱩᱱᱴᱤ ᱠᱚ ᱡᱟᱸᱜᱮ ᱠᱚ ᱡᱚᱛᱚ ᱮᱠᱫᱚᱢ ᱞᱟᱹᱰᱩᱜ ᱪᱟᱵᱟ ᱟᱠᱟᱱᱟ᱾ ᱟᱫᱚ ᱵᱩᱨᱩ ᱥᱮᱫ ᱜᱮ ᱱᱟᱦᱟᱜ ᱞᱤᱧ ᱪᱟᱞᱟᱜ ᱠᱟᱱᱟ ᱱᱟᱦᱟᱜ ᱡᱟᱸᱜᱮ ᱟᱹᱜᱩ᱾ ᱱᱤᱛᱚᱜ ᱫᱚ ᱱᱟᱦᱟᱜ ᱵᱩᱨᱩ ᱥᱮᱫ ᱠᱷᱚᱱᱟᱜ ᱞᱤᱧ ᱟᱬᱜᱚ ᱦᱮᱡ ᱜᱚᱫ ᱟᱠᱟᱱᱟ, ᱟᱨ ᱩᱢᱩᱜ ᱦᱚᱸ ᱚᱱᱟ ᱵᱩᱨᱩ ᱠᱷᱚᱱᱟᱜ ᱜᱮ ᱱᱟᱦᱟᱜ ᱞᱤᱧ ᱩᱢ ᱛᱚᱨᱟᱭᱮᱱᱟ᱾ ᱟᱨ ᱱᱤᱛᱚᱜ ᱫᱚ ᱱᱟᱦᱟᱜ ᱚᱱᱟ ᱫᱟᱹᱲᱦᱤ ᱠᱚᱧ ᱦᱚᱭ ᱧᱚᱜᱚᱜᱼᱟ᱾ ᱟᱨ ᱛᱤᱠᱤᱱ ᱵᱮᱲᱟ ᱫᱟᱹᱲᱦᱤ ᱠᱚ ᱦᱚᱭᱚᱜᱼᱟ ᱪᱮ ᱵᱟᱝᱟ, ᱱᱤᱦᱟᱹᱛ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱵᱟᱝᱠᱷᱟᱱ ᱫᱚ ᱱᱟᱦᱟᱜ ᱟᱹᱰᱤ ᱢᱟᱨᱟᱝ ᱤᱧ ᱵᱷᱩᱞᱮᱜᱼᱟ᱾ ᱚᱱᱟ ᱥᱟᱶᱛᱟ ᱪᱮᱫ ᱠᱚ ᱢᱤᱛᱟᱹᱧᱟ, ᱟᱯᱮ ᱠᱚ ᱪᱮᱫ ᱠᱚ ᱢᱤᱛᱟᱹᱧᱟ, ᱫᱤᱥᱚᱢ ᱦᱚᱲ ᱪᱮᱫ ᱠᱚ ᱢᱤᱛᱟᱹᱧᱟ, ᱱᱩᱭ ᱢᱟ ᱡᱟᱦᱟᱸ ᱛᱤᱨᱮᱜᱮ ᱫᱟᱹᱲᱦᱤ ᱠᱚ ᱦᱚᱭᱚᱜ ᱫᱚ ᱵᱷᱟᱸᱰᱟᱱ ᱞᱮᱠᱟ᱾ ᱟᱨ ᱛᱮᱦᱮᱧ ᱫᱚ ᱱᱟᱦᱟᱜ ᱱᱤᱝᱠᱟᱹ ᱜᱮ ᱛᱟᱵᱚᱱ, ᱧᱟᱯᱟᱢᱟ ᱫᱚᱥᱟᱨ ᱵᱷᱤᱰᱤᱭᱳ ᱨᱮ ᱦᱟᱸᱜ᱾ ᱥᱟᱱᱟᱢ ᱠᱚᱜᱮ ᱡᱚᱦᱟᱨ᱾ ᱢᱟ ᱛᱚᱵᱮ ᱡᱚᱦᱟᱨ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾